ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱛᱚᱵᱮ ᱥᱟᱹᱜᱩᱱ ᱫᱟᱨᱟᱢ ᱱᱚᱣᱟ ᱵᱷᱤᱰᱤᱭᱳ ᱪᱮᱱᱮᱞ ᱛᱮ, ᱟᱨ ᱥᱟᱹᱜᱩᱱ ᱥᱮᱛᱟᱜ ᱛᱟᱵᱚ᱾ ᱥᱮᱛᱟᱜ ᱜᱚᱫ ᱟᱠᱟᱱᱟ ᱟᱨ ᱪᱟᱸᱫᱚ ᱦᱚᱸ ᱛᱮᱦᱮᱧ ᱫᱚ ᱟᱹᱣᱨᱤ ᱨᱟᱠᱟᱵᱼᱟᱭ ᱛᱟᱵᱚ᱾ ᱩᱱ ᱡᱚᱦᱚᱜ ᱠᱷᱚᱱ ᱪᱟᱸᱫᱚ ᱦᱚᱸ ᱛᱟᱵᱚ ᱟᱹᱣᱨᱤ ᱨᱟᱠᱟᱵᱼᱟ ᱟᱨ ᱵᱷᱤᱰᱤᱭᱳ ᱥᱩᱴᱤᱝ ᱵᱚ ᱮᱦᱚᱵ ᱜᱚᱫ ᱟᱠᱟᱜᱼᱟ᱾ ᱱᱤᱛ ᱱᱤᱛ ᱜᱮ ᱱᱚᱜᱼᱚᱭ ᱛᱚᱨᱟ ᱥᱤᱢ ᱚᱲᱟᱜ ᱛᱟᱵᱚ, ᱥᱤᱢ ᱠᱚ ᱫᱩᱣᱟᱹᱨ ᱵᱚ ᱡᱷᱤᱡᱟᱜ ᱠᱚᱣᱟ, ᱩᱱᱠᱩ ᱥᱤᱢ ᱠᱚ ᱱᱚᱛᱮ ᱠᱚ ᱠᱷᱟᱴᱮ ᱠᱷᱟᱴᱮᱜ ᱠᱟᱱᱟ᱾ ᱛᱚ ᱵᱚᱭᱦᱟ ᱠᱚ, ᱱᱤᱛᱚᱝ ᱫᱚᱵᱚ ᱚᱰᱚᱠ ᱟᱠᱟᱱᱟ ᱦᱟᱸᱜ ᱫᱟᱹᱛᱟᱹᱣᱱᱤ᱾ ᱱᱚᱜᱼᱚᱭ ᱫᱟᱹᱛᱟᱹᱣᱱᱤ ᱠᱚᱵᱚ ᱥᱟᱵ ᱴᱷᱤᱠ ᱟᱠᱟᱫ, ᱫᱟᱹᱛᱟᱹᱣᱱᱤ ᱟᱵᱚ ᱵᱟᱲᱜᱮ ᱥᱮᱫ ᱨᱮᱵᱚ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚ ᱵᱚᱭᱦᱟ ᱥᱟᱹᱨᱫᱤ ᱢᱟᱦᱟ, ᱟᱵᱚ ᱛᱮᱫᱚ ᱥᱟᱹᱨᱫᱤ ᱢᱟᱦᱟ, ᱟᱨ ᱩᱲᱤᱭᱟ ᱛᱮᱫᱚ ᱵᱚ ᱢᱮᱱ ᱞᱮᱠᱷᱟᱱ ᱛᱮᱦᱮᱧ ᱫᱚ ᱦᱩᱭᱩᱜ ᱠᱟᱱᱟ 16 ᱛᱟᱹᱨᱤᱠᱷ, 16 ᱢᱟᱨᱪ 2023, ᱜᱩᱨᱩᱵᱟᱨ ᱫᱤᱱ ᱠᱟᱱᱟ᱾ ᱟᱨ ᱵᱚᱭᱦᱟ, ᱛᱮᱦᱮᱧ ᱫᱚ ᱟᱵᱚ ᱟᱹᱛᱩ ᱥᱩᱨ, ᱢᱟᱱᱮ ᱟᱵᱚ ᱟᱹᱛᱩ ᱨᱮᱭᱟᱜ ᱵᱚᱥ ᱥᱴᱮᱱᱰ ᱫᱚ ᱯᱚᱲᱦᱟ, ᱚᱱᱟ ᱯᱚᱲᱦᱟ ᱨᱮᱜᱮ ᱠᱚ ᱥᱯᱳᱨᱴᱥ ᱮᱜᱼᱟ᱾ ᱟᱨ ᱛᱮᱦᱮᱧ ᱫᱚ ᱥᱯᱳᱨᱴᱥ ᱧᱮᱞ ᱵᱚᱱ ᱦᱟᱸᱜ ᱵᱚ ᱪᱟᱞᱟᱜᱼᱟ᱾ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱢᱟ᱾ ᱛᱚ ᱵᱚᱭᱦᱟ ᱠᱚ, ᱱᱤᱛᱚᱝ ᱫᱚ ᱵᱟᱲᱜᱮ ᱥᱮᱫ ᱨᱮ ᱢᱮᱱᱟᱜ ᱵᱚᱱᱟ᱾ ᱟᱫᱚ ᱫᱟᱹᱛᱟᱹᱣᱱᱤ ᱵᱟᱲᱟᱜ ᱠᱟᱱᱟ ᱵᱚᱱ᱾ ᱱᱚᱜᱼᱚ ᱱᱚᱝᱠᱟ ᱪᱷᱩᱴᱟᱹᱣ ᱠᱟᱱᱟ ᱵᱚᱱ᱾ ᱦᱟᱱᱮ ᱯᱟᱹᱪᱷᱞᱟᱹ ᱥᱮᱫ ᱨᱮ ᱛᱟᱵᱚ ᱫᱟᱨᱮ ᱡᱟᱦᱟᱸ ᱧᱮᱞᱚᱜ ᱠᱟᱱᱟ, ᱚᱱᱟ ᱫᱚ ᱟᱵᱚᱣᱟᱜ ᱯᱩᱠᱷᱨᱤ ᱠᱟᱱᱟ, ᱧᱮᱞ ᱵᱟᱲᱟ ᱟᱠᱟᱫ ᱵᱚ᱾ ᱫᱟᱹᱛᱟᱹᱱᱤ ᱦᱩᱭᱩᱜ ᱠᱟᱱᱟ ᱵᱚ᱾ ᱟᱨ ᱪᱟᱸᱫᱚ ᱫᱚ ᱱᱟᱦᱟᱜ ᱨᱟᱠᱟᱵ ᱜᱚᱫ ᱟᱠᱟᱱᱟᱭ, ᱢᱮᱱᱠᱷᱟᱱ ᱛᱮᱦᱮᱧ ᱫᱚ ᱱᱚᱜᱼᱚᱭ ᱨᱤᱢᱤᱞ ᱟᱠᱟᱫᱼᱟᱭ᱾ ᱚᱱᱟ ᱵᱟᱫᱟᱢ ᱵᱩᱨᱩ ᱥᱮᱫ ᱨᱮᱭᱟᱜ ᱥᱤᱱ ᱯᱟᱹᱪᱷᱞᱟᱹ ᱨᱮ ᱧᱮᱞᱚᱜ ᱠᱟᱱᱟ, ᱮᱠᱷᱮᱱ ᱵᱩᱨᱩ ᱦᱚᱸ ᱛᱟᱵᱚ ᱵᱟᱭ ᱧᱮᱞᱚᱜ ᱠᱟᱱᱟ, ᱮᱠᱫᱚᱢ ᱮᱥᱮᱫ ᱩᱛᱟᱹᱨ ᱟᱠᱟᱱᱟ᱾ ᱪᱟᱸᱫᱚ ᱱᱟᱥᱮᱱᱟᱜ ᱨᱟᱠᱟᱵ ᱠᱟᱛᱮ ᱧᱮᱞ ᱧᱚᱜ ᱞᱮᱱᱟᱭ, ᱮᱠᱷᱟᱱ ᱱᱤᱛᱚᱝ ᱫᱚ ᱵᱟᱭ ᱧᱮᱞᱚᱜ ᱠᱟᱱᱟ ᱪᱟᱸᱫᱚ ᱦᱚᱸ᱾ ᱯᱩᱨᱟᱹ ᱨᱤᱢᱤᱞ ᱯᱟᱜᱚ, ᱨᱤᱢᱤᱞ ᱢᱟ ᱵᱟᱝ, ᱠᱩᱦᱲᱟᱹ ᱟᱠᱟᱫᱼᱟᱭ᱾ ᱯᱟᱜᱚ ᱫᱚ ᱯᱩᱨᱟᱹ ᱠᱩᱦᱲᱟᱹ, ᱚᱱᱮ ᱧᱮᱞᱚᱜ ᱠᱟᱱᱟ, ᱥᱟᱺᱜᱤᱧ ᱨᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱛᱟᱵᱚ ᱱᱚᱜᱼᱚᱭ ᱦᱮᱸᱫᱮ ᱜᱮᱯᱮ ᱧᱮᱞᱮᱫᱼᱟ ᱟᱝᱜᱽᱨᱟ᱾ ᱱᱚᱛᱮ ᱫᱚ ᱥᱮᱸᱜᱮᱞ ᱵᱚ ᱡᱩᱞ ᱧᱚᱜ ᱞᱮᱫ ᱛᱟᱦᱮᱸᱫ᱾ ᱱᱚᱣᱟ ᱩᱞ ᱫᱟᱨᱮ ᱞᱟᱛᱟᱨ ᱩᱞ ᱥᱟᱠᱟᱢ ᱠᱚ ᱧᱩᱨᱩᱜ ᱠᱟᱱᱟ, ᱟᱨ ᱱᱚᱜᱼᱚᱭ ᱱᱚᱛᱮ ᱨᱮ ᱢᱟᱫ ᱥᱟᱠᱟᱢ ᱠᱚ, ᱫᱟᱨᱮ ᱥᱟᱠᱟᱢ ᱠᱚ ᱧᱩᱨ ᱠᱟᱛᱮ ᱚᱛ ᱠᱚ ᱚᱸᱡᱽᱨᱟ ᱞᱮᱱ ᱛᱟᱦᱮᱸᱫ᱾ ᱟᱫᱚ ᱚᱱᱟ ᱠᱚ ᱵᱚ ᱡᱚᱜ ᱢᱤᱫ ᱵᱟᱲᱟ ᱠᱟᱛᱮᱫ ᱚᱱᱟ ᱠᱚᱵᱚ ᱟᱛᱟᱨ ᱠᱟᱜ ᱠᱟᱱᱟ᱾ ᱵᱟᱲᱜᱮ ᱥᱮᱫ ᱠᱚᱦᱚᱸ ᱥᱚᱪᱪᱷᱚ ᱵᱷᱟᱨᱚᱛ ᱵᱚ ᱠᱟᱹᱢᱤ ᱠᱟᱱᱟ ᱱᱟᱥᱮ ᱪᱷᱚᱲᱮ᱾ ᱟᱨ ᱱᱚᱜᱼᱚᱭ ᱵᱚ ᱮᱴᱮᱫ ᱟᱠᱟᱜᱼᱟ ᱢᱟᱫ, ᱟᱨᱦᱚᱸ ᱵᱮᱥ ᱴᱷᱤᱠ ᱵᱚ ᱮᱴᱮᱫᱟ᱾ ᱵᱟᱲᱜᱮ ᱥᱮᱫ ᱟᱹᱣᱨᱤ ᱵᱚ ᱮᱴᱮᱫ ᱦᱩᱭ ᱜᱮᱭᱟ ᱵᱚᱭᱦᱟ᱾ ᱢᱟᱨᱟᱝ ᱫᱷᱟᱨᱟ ᱡᱟᱭᱜᱟ ᱠᱟᱱᱟ ᱛᱚ, ᱮᱱᱠᱷᱟᱱ ᱵᱟᱵᱚ ᱮᱴᱮᱫ ᱫᱟᱲᱮᱭᱟᱜ ᱠᱟᱱᱟ᱾ ᱟᱫᱚ ᱦᱚᱞᱟ ᱫᱚ ᱰᱟᱹᱝᱨᱤ ᱠᱚᱠᱚ ᱵᱚᱞᱚ ᱜᱚᱫ ᱞᱮᱱᱟ ᱵᱟᱲᱜᱮ ᱥᱮᱫ, ᱟᱹᱰᱤ ᱥᱟᱸᱜᱮ ᱢᱟᱨᱟᱝ ᱢᱟᱨᱟᱝ ᱰᱟᱹᱝᱨᱤ᱾ ᱮᱱᱠᱷᱟᱱ ᱦᱚᱨᱚᱵᱚᱨᱚ ᱛᱮ ᱱᱚᱛᱮ ᱫᱚ ᱮᱴᱮᱫ ᱩᱛᱟᱹᱨ ᱜᱚᱫ ᱠᱮᱜᱼᱟ ᱵᱚ᱾ ᱵᱩᱥᱩᱵ ᱵᱟᱫᱷᱟ ᱧᱮᱞ ᱛᱮ᱾ ᱵᱩᱥᱩᱵ ᱵᱟᱫᱷᱟ ᱱᱚᱛᱮ ᱨᱮ ᱛᱟᱵᱚ ᱧᱮᱞ ᱯᱮ, ᱚᱱᱮ ᱛᱚᱨᱟ ᱵᱩᱥᱩᱵ ᱵᱟᱫᱷᱟ ᱧᱮᱞᱛᱮ ᱰᱟᱹᱝᱨᱤ ᱠᱚ ᱵᱚᱞᱚ ᱜᱚᱫ ᱞᱮᱱᱟ᱾ ᱴᱷᱤᱠ ᱜᱮᱭᱟ, ᱫᱟᱹᱛᱟᱹᱱᱤ ᱵᱟᱲᱟ ᱞᱮᱱ ᱜᱮᱵᱚ᱾ ᱛᱚ ᱵᱚᱭᱦᱟ ᱠᱚ, ᱱᱤᱛᱚᱝ ᱫᱚ ᱩᱢ ᱵᱟᱲᱟ ᱯᱷᱩᱨᱪᱟᱹᱭᱮᱱᱟ ᱵᱚ᱾ ᱟᱨ ᱥᱚᱢᱚᱭ ᱥᱮᱛᱟᱜ ᱯᱟᱠᱟᱯᱟᱠᱤ 7ᱴᱟ ᱦᱩᱭᱩᱜ ᱠᱟᱱᱟ᱾ ᱱᱚᱛᱮ ᱨᱮ ᱮᱱᱛᱮ ᱩᱱᱠᱩ ᱪᱟᱣᱞᱮ ᱠᱚ ᱥᱟᱯᱷᱟᱭᱮᱫᱼᱟ᱾ ᱵᱟᱹᱵᱩ, ᱡᱚᱲᱠᱷᱤᱭᱟᱹ ᱡᱚᱢ ᱠᱮᱜᱼᱟᱢ ᱟᱢ ᱫᱚ? ᱪᱮᱫ ᱮᱢ ᱡᱚᱢ ᱠᱮᱜᱼᱟ? ᱥᱩᱡᱤ ᱵᱟᱹᱵᱩ ᱫᱚ ᱡᱚᱲᱠᱷᱤᱭᱟᱹ ᱡᱚᱢ ᱜᱚᱫ ᱠᱮᱜᱼᱟ᱾ ᱟᱨ ᱫᱮᱞᱟ ᱵᱚ, ᱟᱵᱚ ᱦᱚᱸᱵᱚ ᱡᱚᱢ ᱵᱟᱲᱟ ᱧᱚᱜᱟ ᱟᱨ ᱫᱚᱠᱟᱱ ᱥᱮᱫ ᱨᱮᱵᱚ ᱫᱩᱲᱩᱵᱼᱟ᱾ ᱜᱤᱫᱽᱨᱟᱹ ᱠᱚᱦᱚᱸ ᱠᱚ ᱦᱮᱡ ᱮᱱᱟ, ᱴᱤᱭᱩᱥᱚᱱ ᱵᱚ ᱯᱟᱲᱦᱟᱜᱼᱟ ᱱᱟᱦᱟᱜ ᱱᱤᱛᱚᱝ ᱫᱚ᱾ ᱪᱟ ᱠᱚᱢ ᱪᱚᱸᱫᱟ ᱟᱠᱟᱫ ᱪᱮ ᱵᱟᱝ? ᱪᱚᱸᱫᱟ᱾ ᱪᱚᱞᱚ ᱛᱚᱵᱮ ᱥᱩᱡᱤ ᱡᱚᱲᱠᱷᱤᱭᱟᱹ ᱵᱚ ᱡᱚᱢ ᱧᱚᱜᱟ ᱟᱨ ᱪᱟ ᱠᱚ ᱧᱩ ᱵᱟᱲᱟ ᱞᱮᱜᱮ ᱵᱚ᱾ ᱱᱚᱜᱼᱚᱭ ᱛᱟᱨᱟ ᱛᱟᱵᱚᱱ ᱥᱮᱛᱟᱜ ᱡᱚᱲᱠᱷᱤᱭᱟᱹ ᱥᱩᱡᱤ ᱩᱯᱢᱟ᱾ ᱛᱚ ᱵᱚᱭᱦᱟ ᱠᱚ, ᱱᱤᱛᱚᱝ ᱚᱰᱚᱠ ᱦᱩᱭ ᱟᱠᱟᱱᱟ ᱯᱚᱲᱦᱤᱭᱟ ᱥᱯᱳᱨᱴᱥ᱾ ᱯᱚᱲᱦᱤᱭᱟ ᱥᱯᱳᱨᱴᱥ ᱱᱤᱛᱚᱝ ᱯᱟᱠᱟᱯᱟᱠᱤ ᱴᱟᱭᱤᱢ ᱦᱩᱭᱩᱜ ᱠᱟᱱᱟ 3:30ᱴᱟ᱾ ᱟᱫᱚ ᱛᱟᱵᱚ ᱚᱱᱮ ᱚᱱᱟ ᱛᱮᱵᱚ ᱪᱟᱞᱟᱜᱼᱟ᱾ ᱵᱟᱹᱵᱩ ᱡᱟᱦᱟᱸᱭ ᱛᱤᱸᱜᱩ ᱟᱠᱟᱱᱟ ᱛᱮᱦᱮᱧ ᱫᱚ ᱰᱩᱞᱩᱝ ᱜᱟᱹᱰᱤ ᱛᱮ, ᱟᱨ ᱦᱟᱱᱟ ᱵᱟᱭᱤᱠ ᱢᱟ ᱟᱡ ᱠᱟᱠᱟᱭ ᱤᱫᱤ ᱠᱮᱜᱼᱟ, ᱚᱠᱟ ᱠᱟᱹᱢᱤ ᱨᱮ ᱥᱮᱱ ᱟᱠᱟᱱᱟ, ᱪᱮ ᱥᱯᱳᱨᱴᱥ ᱜᱮ ᱥᱮᱱ ᱟᱠᱟᱱᱟᱭ᱾ ᱛᱚ ᱱᱚᱰᱮ ᱢᱟ ᱥᱩᱨ ᱦᱚᱸ ᱥᱩᱨ ᱜᱮᱭᱟ, ᱟᱹᱰᱤ ᱥᱟᱺᱜᱤᱧ ᱢᱟ ᱵᱟᱭ ᱦᱩᱭᱩᱜᱼᱟ, 2 ᱠᱤᱞᱳᱢᱤᱴᱟᱨ ᱜᱟᱱ ᱜᱮ ᱦᱩᱭᱩᱜᱼᱟ᱾ ᱟᱫᱚ ᱢᱮᱱᱮᱫᱼᱟ, ᱪᱚᱞᱚ ᱥᱟᱭᱠᱮᱞ ᱛᱮ ᱨᱮᱦᱚᱸ ᱛᱮᱦᱮᱧ ᱫᱚ ᱪᱟᱞᱟᱣ ᱦᱩᱭᱩᱜᱼᱟ, ᱥᱩᱨ ᱨᱮ ᱦᱩᱭᱩᱜ ᱠᱟᱱᱟ᱾ ᱛᱚ ᱫᱮᱞᱟ ᱵᱚ ᱥᱮᱱ ᱞᱮᱱ ᱜᱮᱵᱚ᱾ ᱱᱚᱛᱮ ᱨᱮ ᱠᱚᱲᱟ ᱠᱚ ᱠᱩᱞᱦᱤ ᱥᱮᱫ ᱨᱮ ᱢᱮᱱᱟᱜ ᱠᱚᱣᱟ, ᱟᱫᱚ ᱪᱟᱞᱟᱜ ᱪᱮ ᱠᱚ ᱵᱟᱝᱟ᱾ ᱪᱮᱫ ᱞᱮᱠᱟ ᱜᱚᱲᱚᱢ, ᱪᱟᱞᱟᱜ ᱪᱮᱞᱟᱝ ᱵᱟᱝ? ᱪᱟᱞᱟᱜ ᱟᱞᱟᱝ᱾ ᱥᱩᱨ ᱨᱮᱜᱮ ᱱᱩᱠᱩ ᱠᱚ ᱪᱮᱫ ᱵᱟᱭ ᱨᱟᱹᱥᱠᱟᱹ ᱟᱵᱚᱱ ᱠᱟᱱᱟ ᱟᱵᱚᱨᱮᱱ ᱠᱚᱲᱟ ᱱᱚᱣᱟ ᱠᱚ᱾ ᱯᱟᱜᱚ ᱠᱚᱜᱮ ᱛᱚ ᱪᱮᱫ ᱞᱮᱠᱟᱭᱮᱫᱼᱟ, ᱚᱱᱮ ᱚᱱᱟ ᱤᱫᱤ ᱠᱟᱛᱮ ᱜᱮ ᱱᱟᱦᱟᱜ ᱱᱟᱥᱮ ᱫᱚᱦᱟ ᱵᱚᱦᱟ ᱨᱮ ᱢᱚᱱᱮ ᱢᱮᱱᱟᱜᱼᱟ᱾ ᱯᱟᱜᱚ ᱫᱚ ᱵᱚᱭᱦᱟ ᱯᱩᱨᱟᱹ ᱨᱤᱢᱤᱞ ᱟᱠᱟᱫᱼᱟᱭ ᱛᱮᱦᱮᱧ ᱫᱚ ᱟᱹᱰᱤ ᱠᱚ᱾ ᱱᱚᱜᱼᱚᱭ ᱥᱮᱨᱢᱟ ᱥᱮᱫ ᱦᱚᱸ ᱧᱮᱞ ᱧᱚᱜ ᱯᱮ, ᱮᱱᱟᱝ ᱥᱮᱛᱟᱜ ᱠᱷᱚᱱᱮ ᱰᱩᱸᱰᱨᱩᱜᱮᱫ ᱛᱟᱦᱮᱸᱫ, ᱟᱫᱚ ᱥᱮᱱ ᱵᱟᱲᱟᱜ ᱠᱟᱱᱟ ᱠᱚ, ᱩᱱᱠᱩ ᱦᱚᱲ ᱠᱚᱦᱚᱸ ᱠᱚ ᱦᱤᱡᱩᱜ ᱠᱟᱱᱟ᱾ ᱛᱚ ᱪᱮᱫᱟᱜ ᱟᱵᱚ ᱵᱚ ᱛᱟᱭᱚᱢᱚᱜᱼᱟ? ᱫᱮᱞᱟ ᱵᱚ, ᱪᱮ ᱵᱟᱯᱮ ᱪᱟᱞᱟᱜᱼᱟ? ᱱᱚᱰᱮ ᱫᱚ ᱥᱩᱨ ᱫᱷᱟᱨᱟ ᱜᱮᱭᱟ ᱛᱚ, ᱟᱫᱚ ᱠᱚ ᱢᱮᱱᱮᱫᱼᱟ ᱠᱚᱲᱟ ᱠᱚ, ᱢᱤᱫ ᱰᱚᱸᱰᱮᱠ ᱠᱷᱟᱱ ᱜᱮᱵᱚ ᱥᱮᱴᱮᱨᱚᱜᱼᱟ, ᱚᱱᱟᱛᱮ ᱵᱟᱠᱚ ᱦᱚᱨᱚᱵᱚᱨᱚᱜ ᱠᱟᱱᱟ᱾ ᱟᱫᱚ ᱟᱵᱚᱣᱟᱜ ᱢᱟ ᱦᱟᱱᱮ ᱛᱚᱨᱟ ᱰᱩᱞᱩᱝ ᱜᱟᱹᱰᱤ, ᱟᱫᱚ ᱵᱟᱹᱭ ᱵᱟᱹᱭ ᱛᱮᱵᱚ ᱨᱮᱞᱟᱣ ᱞᱮᱱ ᱜᱮ᱾ ᱪᱚᱞᱚ ᱧᱟᱯᱟᱢᱟ ᱱᱟᱦᱟᱜ ᱵᱚ ᱯᱚᱲᱦᱮᱭᱟ ᱥᱯᱳᱨᱴᱥ ᱨᱮ᱾ ᱟᱨ ᱟᱹᱵᱤᱱ ᱫᱚ ᱯᱟᱱ ᱫᱚ ᱵᱟᱹᱵᱤᱱ ᱤᱫᱤᱭᱟ ᱛᱮᱦᱮᱧ ᱫᱚ? ᱛᱮᱦᱮᱧ ᱯᱟᱱ ᱵᱟᱹᱞᱤᱧ ᱤᱫᱤᱭᱮᱫᱼᱟ᱾ ᱟᱪᱪᱷᱟ, ᱴᱷᱤᱠ ᱜᱮᱭᱟ, ᱥᱮᱱ ᱞᱮᱱ ᱜᱮᱵᱚ, ᱡᱟᱹᱥᱛᱤ ᱵᱟᱵᱚ ᱵᱷᱟᱥᱚᱱᱟ᱾ ᱠᱤᱱ ᱛᱟᱨᱟ ᱜᱚᱢᱠᱮ ᱛᱟᱹᱠᱤᱱ ᱠᱤᱱ ᱦᱮᱡ ᱮᱱᱟ᱾ ᱪᱮᱫ ᱞᱮᱠᱟ, ᱟᱹᱵᱤᱱ ᱫᱚ ᱵᱟᱹᱵᱤᱱ ᱥᱮᱱᱚᱜᱼᱟ? ᱦᱮᱸ, ᱪᱟᱞᱟᱜ ᱠᱟᱱᱟ ᱵᱚ, ᱥᱟᱯᱲᱟᱣ ᱚᱰᱚᱠ ᱜᱚᱫ ᱠᱟᱱᱟ ᱵᱚ᱾ ᱮᱠᱫᱚᱢ ᱥᱟᱯᱲᱟᱣ ᱠᱟᱱᱟ ᱵᱮᱱ᱾ ᱱᱩᱠᱤᱱ ᱫᱚ ᱴᱷᱤᱠᱟᱹ ᱠᱟᱹᱠᱤᱱ ᱯᱮ, ᱢᱟᱨᱟᱝ ᱯᱚᱨᱤᱵᱟ ᱪᱟᱹᱥᱤ ᱠᱟᱱᱟ ᱠᱤᱱ᱾ ᱛᱮᱦᱮᱧ ᱫᱚ ᱪᱮᱫ ᱠᱚ ᱵᱟᱹᱵᱤᱱ ᱤᱫᱤᱭᱟ? ᱠᱟᱹᱨᱩᱭᱞᱟ ᱠᱚ᱾ ᱠᱟᱹᱨᱩᱭᱞᱟ ᱟᱨ ᱥᱟᱸᱜᱮ ᱢᱚᱴᱚᱨ᱾ ᱢᱚᱴᱚᱨ᱾ ᱴᱷᱤᱠ ᱜᱮᱭᱟ, ᱯᱚᱲᱤᱭᱟ ᱨᱮᱵᱚ ᱧᱟᱯᱟᱢᱟ ᱱᱟᱦᱟᱜ ᱟᱨ ᱚᱸᱰᱮ ᱠᱤᱨᱤᱧ ᱵᱟᱲᱟ ᱦᱩᱭᱩᱜᱼᱟ᱾ ᱫᱮᱞᱟ ᱵᱚ ᱥᱮᱱ ᱞᱮᱱ᱾ ᱪᱟᱞᱟᱣ ᱵᱚ᱾ ᱛᱚ ᱵᱚᱭᱦᱟ ᱠᱚ, ᱱᱤᱛᱚᱝ ᱯᱚᱲᱤᱭᱟ ᱟᱹᱛᱩ ᱵᱚ ᱥᱮᱴᱮᱨ ᱦᱩᱭᱮᱱᱟ᱾ ᱦᱟᱱᱠᱩ ᱯᱟᱹᱪᱷᱞᱟᱹ ᱨᱮ ᱦᱚᱲ ᱠᱚᱠᱚ ᱦᱤᱡᱩᱜ ᱠᱟᱱᱟ ᱛᱟᱲᱟᱢ ᱛᱮ᱾ ᱟᱹᱞᱤᱧ ᱵᱟᱹᱵᱩ ᱛᱟᱹᱞᱤᱧ ᱞᱤᱧ ᱫᱮᱡ ᱟᱠᱟᱱᱟ ᱥᱟᱭᱠᱮᱞ ᱨᱮ ᱱᱚᱜᱼᱚᱭ ᱛᱚᱨᱟ᱾ ᱱᱚᱜᱼᱚᱭ ᱛᱚᱨᱟ ᱯᱚᱲᱦᱮ ᱟᱹᱛᱩ᱾ ᱱᱚᱛᱮ ᱩᱞ ᱫᱟᱨᱮ ᱵᱩᱴᱟᱹ ᱠᱚ ᱥᱮᱴᱮᱨ ᱦᱩᱭᱮᱱᱟ᱾ ᱟᱨ ᱢᱤᱫ ᱰᱚᱸᱰᱮᱠ ᱠᱷᱟᱱ ᱵᱚ ᱥᱮᱴᱮᱨᱚᱜᱼᱟ ᱱᱟᱦᱟᱜ ᱯᱚᱲᱦᱮᱭᱟ ᱥᱯᱳᱨᱴᱥ ᱴᱟᱺᱰᱤ ᱛᱮ᱾ ᱛᱚ ᱫᱮᱞᱟ ᱵᱚ ᱥᱮᱱ ᱞᱮᱱ ᱜᱮᱵᱚ᱾ ᱯᱚᱲᱦᱮᱭᱟ ᱥᱯᱳᱨᱴᱥ ᱴᱟᱺᱰᱤ ᱵᱚ ᱥᱮᱴᱮᱨ ᱦᱩᱭᱮᱱᱟ᱾ ᱱᱚᱜᱼᱚ ᱱᱚᱝᱠᱟ ᱠᱚ ᱡᱟᱨᱣᱟ ᱟᱠᱟᱱᱟ ᱱᱚᱜᱼᱚᱭ ᱵᱚᱞᱚᱱ ᱦᱚᱨ ᱨᱳᱰ ᱟᱲᱮ ᱨᱮ᱾ ᱟᱨ ᱱᱚᱜᱼᱚᱭ ᱛᱚᱨᱟ ᱱᱚᱜᱼᱚᱭ ᱱᱚᱝᱠᱟ ᱵᱟᱦᱨᱮ ᱠᱷᱚᱱ ᱫᱚ ᱱᱚᱜᱼᱚ ᱱᱚᱝᱠᱟ ᱧᱮᱞᱚᱜᱼᱟ᱾ ᱟᱨ ᱱᱚᱜᱼᱚ ᱱᱚᱝᱠᱟ ᱠᱚ ᱡᱟᱨᱣᱟ ᱵᱟᱲᱟ ᱟᱠᱟᱱᱟ, ᱵᱟᱹᱭ ᱵᱟᱹᱭ ᱛᱮᱠᱚ ᱡᱟᱨᱣᱟᱜ ᱠᱟᱱᱟ᱾ ଶିଶୁ ବାଳକମାନଙ୍କର 200 ମିଟର ଦୌଡ଼। ᱧᱮᱞ ᱯᱮ᱾ ଏଥିରେ ଯେଉଁ ଶିଶୁ ବାଳକମାନେ ଅଂଶଗ୍ରହଣ କରିବାକୁ ଚାହାନ୍ତି, ଯଥାଶୀଘ୍ର ଆମ ପଡ଼ିଆ ଭିତରକୁ ପ୍ରବେଶ କରିବେ। ᱠᱚᱢ ᱜᱮ ᱡᱟᱨᱣᱟ ᱫᱚᱠᱚ ᱧᱮᱞᱚᱜ ᱠᱟᱱᱟ᱾ ᱱᱚᱜᱼᱚ ᱱᱚᱛᱮ ᱨᱮᱠᱚ ᱡᱟᱨᱣᱟ ᱟᱠᱟᱱᱟ, ᱱᱚᱛᱮ ᱯᱩᱨᱟᱹ ᱠᱚ ᱪᱷᱩᱴᱟᱹᱣ ᱟᱠᱟᱱᱟ᱾ ᱱᱚᱛᱮ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱠᱟᱱᱟ? ᱯᱟᱲᱟ ᱠᱟᱱᱟ ᱵᱚᱭᱦᱟ, ᱮᱠᱫᱚᱢ ᱥᱤᱢ ᱠᱚᱠᱚ ᱟᱹᱜᱩ ᱟᱠᱟᱫ ᱠᱚᱣᱟ᱾ ᱵᱟᱲᱟᱭ ᱜᱮᱭᱟᱵᱚ ᱯᱟᱲᱟ ᱨᱮᱢᱟ ᱥᱯᱳᱨᱴᱥ ᱢᱟᱱᱮ ᱯᱟᱲᱟ, ᱟᱨ ᱯᱟᱲᱟ ᱨᱮᱜᱮ ᱡᱟᱹᱥᱛᱤ ᱦᱚᱲ ᱠᱚ ᱡᱟᱨᱣᱟᱜᱼᱟ᱾ ᱴᱷᱤᱠ ᱜᱮᱭᱟ, ᱧᱮᱞ ᱵᱟᱲᱟ ᱞᱮᱜᱮ ᱵᱚ ᱫᱮᱞᱟ᱾ ᱛᱚ ᱵᱚᱭᱦᱟ ᱠᱚ, ᱱᱚᱣᱟ ᱫᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ 200 ᱢᱤᱴᱟᱨ ᱫᱟᱹᱲ ᱦᱮᱯᱨᱟᱣ ᱪᱟᱹᱞᱩ ᱟᱠᱟᱱᱟ᱾ ᱟᱹᱰᱤ ᱡᱳᱨᱥᱳᱨ ᱠᱚ ᱫᱟᱹᱲ ᱟᱠᱟᱜᱼᱟ᱾ ᱟᱫᱚ ᱱᱚᱣᱟ ᱫᱚ ᱱᱟᱦᱟᱜ ᱛᱟᱵᱚ ᱡᱟᱦᱟᱸ ᱥᱟᱣᱩᱱᱰ ᱫᱚ ᱱᱟᱦᱟᱜ ᱤᱧ ᱠᱚᱢ ᱟᱠᱟᱫᱼᱟ ᱵᱷᱤᱰᱤᱭᱳ ᱨᱮᱭᱟᱜ ᱫᱚ, ᱪᱤᱠᱟᱹᱛᱮ ᱢᱟᱭᱤᱠ ᱵᱟᱡᱟᱜ ᱠᱟᱱᱟ, ᱥᱟᱣᱩᱱᱰ ᱵᱟᱡᱟᱜ ᱠᱟᱱᱟ, ᱡᱟᱦᱟᱸ ᱪᱮ ᱢᱤᱫᱴᱤᱡ ᱥᱮᱨᱮᱧ ᱵᱟᱡᱟᱜ ᱠᱟᱱᱟ, ᱟᱨ ᱚᱱᱟ ᱥᱮᱨᱮᱧ ᱡᱩᱫᱤ ᱟᱵᱚ ᱠᱚᱯᱤᱨᱟᱭᱤᱴ ᱠᱞᱮᱢ ᱮ ᱟᱹᱜᱩ ᱡᱟᱦᱟᱱᱟ, ᱚᱱᱟ ᱠᱷᱟᱹᱛᱤᱨ ᱛᱮ ᱥᱟᱣᱩᱱᱰ ᱫᱚᱵᱚ ᱠᱚᱢ ᱟᱠᱟᱫᱼᱟ ᱟᱨ ᱵᱟᱨᱦᱮ ᱠᱷᱚᱱ ᱜᱮ ᱟᱵᱚ ᱜᱮ ᱵᱷᱚᱭᱮᱥ ᱵᱚ ᱮᱢᱮᱜᱼᱟ᱾ ᱛᱚ ᱱᱚᱣᱟ ᱫᱚᱵᱚ ᱧᱮᱞᱮᱜᱼᱟ ᱱᱟᱦᱟᱜ ᱦᱩᱰᱤᱧ ᱦᱩᱰᱤᱧ, ᱢᱮᱱᱫᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ ᱦᱮᱯᱨᱟᱣ᱾ ᱡᱟᱦᱟᱸᱭ ᱵᱟᱹᱵᱩ ᱠᱩᱲᱤ ᱠᱚ ᱵᱷᱟᱜᱽ ᱦᱟᱛᱟᱣ ᱥᱟᱱᱟᱭᱮᱫ ᱵᱚᱱᱟ, ᱮᱱᱠᱷᱟᱱ ᱟᱹᱰᱤ ᱩᱥᱟᱹᱨᱟ ᱥᱟᱺᱦᱤᱡ ᱱᱚᱣᱟ ᱟᱞᱮᱭᱟᱜ ᱯᱮᱱᱰᱮᱞ ᱥᱟᱦᱟᱨᱱᱟᱛᱷ ᱯᱮ ᱥᱚᱦᱚᱨ ᱥᱮᱴᱮᱨᱚᱜᱼᱟ᱾ ᱱᱚᱣᱟ ᱫᱚ ᱛᱟᱵᱚ ᱵᱟᱹᱦᱩ ᱠᱩᱲᱤ ᱠᱚᱣᱟᱜ 200 ᱢᱤᱴᱟᱨ ᱫᱟᱹᱲ ᱦᱮᱯᱨᱟᱣ᱾ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱱᱩᱠᱩ ᱦᱚᱸ᱾ ᱟᱨ ᱱᱚᱣᱟ ᱨᱮᱦᱚᱸ ᱛᱟᱵᱚ ᱟᱵᱚ ᱥᱟᱣᱩᱱᱰ ᱵᱚ ᱠᱚᱢ ᱟᱠᱟᱫᱼᱟ, ᱚᱨᱤᱡᱤᱱᱟᱞ ᱥᱟᱣᱩᱱᱰ ᱫᱚ, ᱪᱤᱠᱟᱹᱛᱮ ᱱᱚᱣᱟ ᱨᱮ ᱡᱚᱦᱚᱜ ᱦᱚᱸ ᱥᱮᱨᱮᱧ ᱵᱟᱡᱟᱜ ᱠᱟᱱᱟ, ᱥᱟᱣᱩᱱᱰ ᱵᱟᱡᱟᱜ ᱠᱟᱱᱟ᱾ ᱚᱱᱟ ᱠᱚ ᱤᱫᱤ ᱠᱟᱛᱮ ᱠᱚᱢ ᱟᱠᱟᱫᱼᱟ ᱵᱚ ᱚᱨᱤᱡᱤᱱᱟᱞ ᱥᱟᱣᱩᱱᱰ ᱫᱚ, ᱟᱨ ᱵᱟᱨᱦᱮ ᱠᱷᱚᱱ ᱟᱵᱚ ᱜᱮ ᱵᱷᱚᱭᱮᱥ ᱵᱚ ᱮᱢᱮᱜᱼᱟ ᱱᱟᱦᱟᱜ᱾ ᱱᱤᱛᱚᱝ ᱫᱚ ᱵᱟᱹᱭ ᱵᱟᱹᱭ ᱛᱮ ᱦᱚᱲ ᱠᱚᱦᱚᱸ ᱠᱚ ᱵᱷᱤᱲᱚᱜ ᱤᱫᱤᱭᱮᱱᱟ, ᱟᱹᱭᱩᱵ ᱡᱟᱣᱨᱟᱜ ᱠᱟᱱᱟ᱾ ᱪᱤᱠᱤᱛᱮ ᱟᱹᱠᱤᱞ ᱵᱟᱡᱟᱣ ᱪᱟᱹᱞᱩ ᱟᱠᱟᱱᱟ᱾ ᱵᱚᱭᱦᱟ ᱠᱚ, ᱱᱚᱜᱼᱚᱭ ᱦᱮᱡ ᱨᱩᱣᱟᱹᱲ ᱦᱩᱭᱮᱱᱟ ᱯᱚᱲᱦᱤᱭᱟ ᱥᱯᱳᱨᱴᱥ ᱠᱷᱚᱱ ᱫᱚ᱾ ᱵᱟᱹᱵᱩ ᱛᱟᱹᱞᱤᱧᱮ ᱫᱩᱲᱩᱵ ᱟᱠᱟᱱᱟ ᱚᱱᱛᱮ ᱨᱮ, ᱩᱱᱤ ᱛᱚᱨᱟ ᱚᱸᱰᱮ ᱥᱯᱳᱨᱴᱥ ᱠᱷᱚᱱ ᱡᱟᱦᱟᱸ ᱪᱷᱳᱞᱟ ᱠᱤᱨᱤᱧ ᱦᱩᱭ ᱞᱮᱱᱟ, ᱪᱷᱳᱞᱟ ᱰᱮᱨᱮ ᱡᱚᱡᱚᱢ ᱠᱟᱱᱟ᱾ ᱟᱨ ᱱᱚᱛᱮ ᱨᱮ ᱟᱡ ᱟᱭᱳ ᱦᱚᱸ ᱪᱷᱩᱴᱟᱹᱣ ᱟᱠᱟᱱᱟ ᱠᱤᱱ ᱯᱚᱲᱦᱤᱭᱟ ᱥᱯᱳᱨᱴᱥ ᱨᱮᱭᱟᱜ ᱞᱟᱹᱰᱩ ᱠᱤᱱ ᱡᱚᱡᱚᱢ ᱠᱟᱱᱟ ᱱᱚᱣᱟ ᱫᱚ ᱛᱟᱵᱚ᱾ ᱟᱫᱚ ᱵᱟᱹᱵᱩ ᱫᱚ ᱛᱟᱹᱞᱤᱧ ᱡᱤᱠᱮ ᱴᱮᱥᱴ ᱨᱮ ᱚᱰᱚᱠ ᱞᱮᱱᱟᱭ, ᱟᱫᱚ ᱱᱟᱥᱮᱱᱟᱜ ᱞᱤᱧ ᱟᱨ ᱠᱟᱹᱴᱤᱡ ᱦᱩᱱᱟᱹᱝ ᱞᱤᱧ ᱪᱷᱩᱴᱟᱹᱣ ᱠᱚᱜ ᱠᱷᱟᱱ ᱯᱟᱞᱮᱱᱚᱜ ᱮ ᱧᱟᱢ ᱠᱮᱭᱟ᱾ ᱟᱫᱚ ᱱᱤᱭᱟᱹ ᱫᱷᱟᱣ ᱫᱚ ᱥᱤᱨᱯᱷᱟᱹ ᱫᱚ ᱵᱟᱹᱞᱤᱧ ᱧᱟᱢ ᱞᱮᱜᱼᱟ᱾ ᱵᱟᱹᱵᱩ, ᱡᱚᱛᱚ ᱜᱮᱢ ᱠᱚᱨᱟᱣ ᱞᱮᱜᱼᱟ ᱪᱮ ᱚᱠᱟ ᱠᱚ ᱵᱟᱢ ᱜᱟᱱ ᱞᱮᱜᱼᱟ? ᱡᱚᱛᱚᱧ ᱠᱚᱨᱟᱣ ᱞᱮᱜᱼᱟ᱾ ᱡᱚᱛᱚᱢ ᱠᱚᱨᱟᱣ ᱞᱮᱫ ᱠᱷᱟᱱ ᱢᱟ ᱦᱩᱱᱟᱹᱝ ᱯᱨᱟᱭᱤᱡᱽ ᱞᱟᱝ ᱧᱟᱢ ᱠᱮᱫᱚ᱾ ᱡᱚᱛᱚ ᱛᱟᱹᱞᱤᱧ ᱯᱟᱞᱮᱱ ᱠᱚᱨᱟᱣ ᱫᱚ ᱠᱚᱨᱟᱣ ᱞᱮᱫ ᱜᱮᱭᱟ, ᱟᱫᱚ ᱠᱟᱹᱴᱤᱡ ᱱᱟᱥᱮᱱᱟᱜ ᱮ ᱦᱩᱲᱟᱹᱜ ᱧᱚᱜ ᱠᱮᱜᱼᱟ, ᱵᱷᱩᱞ ᱵᱟᱲᱟ ᱧᱚᱜ ᱮᱱᱟ ᱯᱟᱞᱮᱱᱚᱜ, ᱵᱟᱪᱮ? ᱦᱳᱭ᱾ ᱛᱤᱱᱟᱹᱜ ᱠᱩᱠᱞᱤ ᱠᱚ ᱧᱩᱨ ᱞᱮᱜᱼᱟ, ᱯᱨᱚᱥᱱᱚ ᱛᱤᱱᱟᱹᱜ ᱠᱚ ᱧᱩᱨ ᱞᱮᱜᱼᱟ? 10ᱴᱤ᱾ 10ᱴᱤ᱾ 10ᱴᱤ ᱯᱨᱚᱥᱱᱚ, 10ᱴᱤ ᱡᱮᱠᱮᱢ ᱠᱚᱨᱟᱣ ᱞᱮᱜᱼᱟ? ᱦᱳᱭ᱾ ᱛᱚᱵᱮ ᱠᱷᱟᱱ ᱚᱠᱟ ᱠᱚ ᱯᱟᱞᱮᱱᱚᱜ ᱵᱷᱩᱞ ᱵᱷᱚᱴᱠᱟᱢ ᱠᱚᱨᱟᱣ ᱧᱚᱜ ᱜᱚᱫ ᱞᱮᱜᱼᱟ᱾ ᱴᱷᱤᱠ ᱜᱮᱭᱟ, ᱱᱚᱜᱼᱚ ᱱᱚᱝᱠᱟ ᱧᱮᱞ ᱵᱟᱲᱟ ᱠᱮᱜᱼᱟ ᱵᱚ ᱯᱚᱲᱦᱤᱭᱟ ᱥᱯᱳᱨᱴᱥ ᱛᱟᱵᱚ᱾ ᱤᱧ ᱢᱟ ᱵᱟᱹᱧ ᱵᱟᱲᱟᱭ ᱜᱚᱫ ᱞᱮᱫ ᱛᱟᱦᱮᱸᱫ ᱛᱮᱦᱮᱧ ᱥᱯᱳᱨᱴᱥ ᱦᱩᱭᱩᱜᱼᱟ ᱢᱮᱱᱛᱮ᱾ ᱦᱚᱞᱟ ᱵᱟᱝᱟ ᱢᱟᱦᱫᱮᱨ ᱦᱤᱞᱳᱜ ᱯᱚᱲᱮᱦᱟ ᱨᱮᱱ ᱠᱚ ᱞᱟᱹᱭᱟᱹᱧ ᱠᱟᱱᱟ ᱵᱟᱝᱟ ᱥᱯᱳᱨᱴᱥ ᱦᱩᱭᱩᱜᱼᱟ ᱢᱮᱱᱛᱮ᱾ ᱟᱫᱚ ᱚᱞ ᱪᱤᱠᱤ ᱛᱮ ᱚᱞ ᱦᱮᱯᱨᱟᱣ ᱦᱚᱸ ᱛᱟᱦᱮᱸ ᱠᱟᱱᱟ, ᱚᱸᱰᱮᱱᱟᱜ ᱠᱩᱠᱞᱤ ᱫᱚ ᱤᱧ ᱜᱤᱧ ᱵᱮᱱᱟᱣ ᱞᱮᱫ ᱛᱟᱦᱮᱸᱫ᱾ ᱡᱟᱦᱳ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱚᱞ ᱪᱤᱠᱤ ᱛᱮ ᱚᱞ ᱦᱮᱯᱨᱟᱣ ᱠᱚ ᱫᱚᱦᱚ ᱞᱮᱜᱼᱟ᱾ ᱟᱹᱰᱤᱜᱟᱱ ᱥᱯᱳᱨᱴᱥ ᱠᱚᱨᱮ ᱧᱮᱞᱚᱜᱚᱜ ᱠᱟᱱᱟ, ᱪᱤᱠᱤ ᱛᱮᱫᱚ ᱵᱟᱠᱚ ᱫᱚᱦᱚᱭᱮᱜᱼᱟ᱾ ᱡᱤᱠᱮ ᱴᱮᱥᱴ ᱛᱟᱦᱮᱱ ᱠᱟᱱᱟ ᱜᱤᱫᱽᱨᱟᱹ ᱠᱚᱣᱟᱜ, ᱥᱟᱫᱷᱟᱨᱚᱱ ᱜᱮᱭᱟᱱ ᱦᱚᱸ᱾ ᱟᱵᱚ ᱥᱟᱱᱛᱟᱲ ᱟᱹᱛᱩ ᱥᱯᱳᱨᱴᱥ ᱡᱟᱹᱥᱛᱤ ᱠᱚᱛᱮᱧ ᱢᱮᱛᱟ ᱯᱮᱭᱟ ᱛᱟᱵᱚ, ᱡᱟᱦᱟᱸᱭ ᱠᱚᱜᱮ ᱟᱵᱚ ᱥᱟᱱᱛᱟᱲ ᱟᱹᱛᱩ ᱨᱮᱱ ᱦᱚᱲ ᱠᱚ, ᱢᱟᱱᱮ ᱟᱵᱚ ᱥᱟᱱᱛᱟᱲ ᱟᱹᱛᱩ ᱥᱯᱳᱨᱴᱥ ᱠᱚᱵᱚ ᱠᱷᱩᱞᱟᱹᱣᱮᱜᱼᱟ, ᱪᱤᱠᱤ ᱛᱮᱦᱚᱸ ᱚᱞ ᱪᱤᱠᱤ ᱚᱞ ᱦᱮᱯᱨᱟᱣ, ᱵᱟᱝᱠᱷᱟᱱ ᱚᱞ ᱪᱤᱠᱤ ᱟᱹᱠᱤᱞ ᱵᱟᱧᱡᱟᱣ, ᱚᱞ ᱪᱤᱠᱤ ᱡᱤᱠᱮ ᱴᱮᱥᱴ ᱠᱚ ᱛᱟᱵᱚ ᱫᱚᱦᱚ ᱧᱚᱜᱽ ᱢᱟ᱾ ᱮᱱᱠᱷᱟᱱ ᱦᱚᱲ ᱦᱚᱸᱠᱚ ᱨᱟᱹᱥᱠᱟᱹᱜᱼᱟ, ᱚᱱᱟ ᱢᱟᱫᱽᱫᱷᱚᱢ ᱛᱮᱦᱚᱸ ᱠᱤᱪᱷᱤ ᱦᱚᱲ ᱯᱨᱟᱭᱤᱡᱽ ᱠᱚ ᱧᱟᱢᱟ, ᱥᱟᱛᱮ ᱟᱨ ᱵᱟᱝ ᱵᱟᱝ ᱧᱟᱢᱚᱜ ᱨᱮᱦᱚᱸ ᱨᱟᱹᱥᱠᱟᱹ ᱦᱚᱲ ᱠᱚ ᱥᱮᱞᱮᱫᱚᱜᱼᱟ, ᱪᱤᱠᱤ ᱦᱚᱸ ᱱᱟᱥᱮ ᱟᱯᱮ ᱛᱷᱨᱳ ᱛᱮ ᱪᱷᱟᱨᱟᱜᱼᱟ᱾ ᱚᱱᱟᱛᱮ ᱡᱟᱦᱟᱸ ᱛᱤᱱᱟᱹᱜ ᱜᱮ ᱥᱯᱳᱨᱴᱥ ᱵᱚ ᱠᱚᱨᱟᱣᱮᱫᱼᱟ ᱛᱟᱵᱚ ᱟᱵᱚ ᱥᱟᱱᱛᱟᱲ ᱟᱹᱛᱩ ᱠᱚᱨᱮᱱ, ᱪᱷᱟᱹᱛᱤᱠ ᱟᱹᱛᱩ ᱥᱩᱢᱩᱝ ᱠᱚᱨᱮ ᱢᱟ ᱵᱟᱠᱚ ᱠᱚᱨᱟᱣ ᱜᱮᱭᱟ, ᱚᱱᱟ ᱢᱟ ᱵᱟᱰᱟᱭᱚᱜ ᱠᱟᱱ ᱜᱮᱭᱟ, ᱢᱮᱱᱠᱷᱟᱱ ᱟᱵᱚ ᱥᱟᱱᱛᱟᱲ ᱟᱹᱛᱩ ᱠᱚᱨᱮᱱ ᱡᱟᱦᱟᱸ ᱛᱤᱱᱟᱹᱜ ᱜᱮ ᱥᱯᱳᱨᱴᱥ ᱵᱚ ᱠᱚᱨᱟᱣᱮᱫᱼᱟ, ᱟᱯᱮ ᱱᱤᱦᱟᱹᱛᱤ ᱪᱮᱥᱴᱟᱭ ᱯᱮ ᱛᱟᱵᱚ ᱚᱞ ᱪᱤᱠᱤ ᱛᱮ ᱢᱤᱫᱴᱤᱡ ᱤᱵᱷᱮᱱᱴ, ᱚᱞ ᱪᱤᱠᱤ ᱤᱵᱷᱮᱱᱴ ᱦᱚᱸ᱾ ᱴᱷᱤᱠ ᱜᱮᱭᱟ, ᱱᱚᱣᱟ ᱵᱷᱤᱰᱤᱭᱳ ᱫᱚ ᱛᱮᱦᱮᱧ ᱫᱚ ᱱᱚᱰᱮ ᱜᱮᱵᱚ ᱢᱩᱪᱟᱹᱫᱟ᱾ ᱟᱨ ᱢᱤᱫ ᱫᱤᱱ ᱟᱨ ᱢᱤᱫᱴᱤᱡ, ᱢᱮᱱᱫᱚ ᱜᱟᱯᱟ ᱟᱨ ᱢᱤᱫᱴᱤᱡ ᱱᱟᱣᱟ ᱵᱷᱤᱰᱤᱭᱳ ᱨᱮᱵᱚ ᱧᱟᱯᱟᱢᱟ᱾ ᱢᱟ ᱛᱚᱵᱮ ᱛᱮᱦᱮᱧ ᱞᱟᱹᱜᱤᱫ ᱛᱮ ᱟᱯᱮ ᱥᱟᱱᱟᱢ ᱠᱚ ᱡᱚᱦᱟᱨ᱾